ᱛᱤᱦᱤᱧ ᱫᱚ ᱵᱤᱡᱽᱞᱤ ᱢᱟᱹᱭᱟᱜ ᱟᱹᱰᱤ ᱩᱛᱟᱹᱨ ᱠᱟᱹᱢᱤ᱾ ᱥᱤᱢ ᱨᱟᱜ ᱥᱮᱛᱟᱜ ᱨᱮ ᱵᱟᱵᱟ ᱱᱟᱦᱮᱞᱮ ᱡᱚᱲᱟᱣ ᱤᱫᱤ ᱟᱠᱟᱫᱟ᱾ ᱟᱠᱚ ᱡᱚᱛᱚ ᱦᱚᱲᱟᱜ ᱠᱤᱪᱨᱤᱡ ᱛᱤᱠᱤ ᱥᱟᱯᱷᱟ ᱦᱩᱭᱩᱜᱼᱟ᱾ ᱚᱱᱟ ᱛᱟᱞᱟᱨᱮ ᱤᱥᱤᱱ ᱵᱟᱥᱟᱝ ᱡᱚᱜ ᱜᱤᱰᱤ ᱢᱟ ᱦᱮᱱᱟᱜ ᱜᱮ᱾ ᱠᱟᱹᱢᱤ ᱯᱷᱟᱸᱠ ᱨᱮ ᱢᱤᱫ ᱰᱚᱸᱰᱚ ᱞᱟᱹᱜᱤᱫ ᱵᱤᱯᱤᱱ ᱫᱟᱣᱟᱜ ᱢᱮᱫᱦᱟᱭ ᱠᱚᱭᱚᱜ ᱟᱹᱜᱩᱭᱟ, ᱚᱱᱟ ᱨᱮᱱᱟᱜ ᱦᱚᱸ ᱚᱠᱛᱚ ᱵᱟᱹᱱᱩᱜᱼᱟ᱾ ᱥᱮᱨᱢᱟ ᱨᱮ ᱵᱮᱲᱟ ᱢᱟ ᱥᱟᱱᱟᱢ ᱥᱮᱫ ᱠᱚᱭᱚᱜ ᱥᱟᱶ ᱥᱟᱶᱛᱮ ᱟᱫᱷᱟ ᱵᱟᱹᱥᱭᱟᱹᱢ ᱦᱟᱹᱵᱤᱡ ᱟᱭᱟᱜ ᱠᱟᱹᱢᱤᱭ ᱞᱟᱦᱟ ᱤᱫᱤᱭᱮᱫᱟ᱾ ᱵᱤᱢᱟᱱ ᱫᱚ ᱱᱤᱭᱟᱹ ᱚᱠᱛᱚ ᱥᱠᱩᱞ ᱪᱟᱞᱟᱜ ᱧᱩᱛᱩᱢ ᱯᱟᱭᱨᱟᱜ ᱮ ᱥᱮᱱ ᱟᱠᱟᱱᱟ᱾ ᱵᱤᱡᱽᱞᱤ ᱩᱛᱩ ᱪᱚᱸᱫᱟ ᱠᱟᱛᱮ ᱡᱟᱱᱟᱞᱟ ᱥᱩᱨ ᱨᱮ ᱛᱤᱸᱜᱩ ᱠᱟᱛᱮ ᱟᱨᱥᱤ ᱨᱮ ᱟᱭᱟᱜ ᱢᱮᱫᱦᱟᱭ ᱧᱮᱞᱮᱫ ᱠᱟᱱᱟ᱾ ᱦᱟᱸᱰᱮ ᱱᱟᱰᱮ ᱯᱩᱸᱡᱤ ᱟᱠᱟᱱ ᱢᱚᱞᱚᱝ ᱨᱮᱱᱟᱜ ᱩᱫᱽᱜᱟᱹᱨ ᱫᱟᱜ ᱟᱹᱰᱤ ᱡᱚᱛᱚᱱ ᱥᱟᱞᱟᱜ ᱮ ᱡᱚᱫ ᱯᱷᱟᱨᱪᱟᱭᱮᱫᱟ᱾ ᱱᱤᱭᱟᱹ ᱚᱠᱛᱚ ᱵᱤᱯᱤᱱ ᱴᱤᱲᱤᱝ ᱴᱤᱲᱤᱝ ᱰᱩᱞᱩᱝ ᱜᱟᱹᱰᱤ ᱨᱮ ᱪᱚᱜᱟ ᱠᱟᱛᱮ 12 ᱠᱞᱟᱥ ᱨᱮᱱᱟᱜ ᱢᱩᱪᱟᱹᱫ ᱵᱤᱱᱤᱰ ᱮᱢᱚᱜ ᱮ ᱪᱟᱞᱟᱜ ᱠᱟᱱᱟ᱾ ᱵᱤᱡᱽᱞᱤ ᱟᱹᱴᱩ ᱯᱟᱹᱴᱩ ᱟᱨᱥᱤ ᱥᱟᱦᱟ ᱠᱟᱛᱮ ᱥᱟᱢᱟᱝ ᱥᱮᱫ ᱮ ᱠᱚᱭᱚᱜ ᱠᱮᱫᱟ, ᱥᱟᱶᱛᱮ ᱧᱮᱞ ᱧᱟᱢ ᱠᱮᱫᱟ ᱵᱤᱯᱤᱱ ᱫᱟᱣᱟᱜ ᱚᱱᱛᱚᱨ ᱦᱮᱞᱠᱟᱣ ᱢᱤᱫ ᱢᱮᱫ ᱛᱮ ᱤᱥᱟᱹᱨᱟ ᱟᱨ ᱜᱟᱭᱜᱚᱢ ᱢᱟᱪᱷᱟ ᱞᱟᱸᱫᱟ᱾ ᱵᱤᱯᱤᱱ ᱢᱟᱭ ᱯᱟᱨᱚᱢ ᱪᱟᱞᱟᱣᱮᱱ, ᱢᱮᱱᱠᱷᱟᱱ ᱵᱤᱡᱽᱞᱤ ᱫᱚ ᱢᱤᱫ ᱢᱚᱱᱮᱛᱮᱭ ᱠᱚᱭᱚᱜ ᱟᱠᱟᱫᱟ ᱥᱟᱢᱟᱝ ᱨᱮᱱᱟᱜ ᱩᱞ ᱫᱟᱨᱮ ᱥᱮᱫ᱾ ᱫᱟᱨᱮ ᱨᱮᱱᱟᱜ ᱢᱤᱫ ᱨᱚᱦᱚᱲ ᱰᱟᱹᱨ ᱨᱮᱠᱤᱱ ᱟᱵ ᱟᱠᱟᱱ ᱵᱟᱨᱭᱟ ᱡᱩᱨᱤ ᱢᱟᱞᱟ ᱯᱚᱛᱟᱢ᱾ ᱫᱩᱱᱤᱭᱟᱹ ᱨᱮᱱᱟᱜ ᱥᱟᱱᱟᱢ ᱠᱟᱹᱢᱤ ᱦᱩᱫᱤᱥ ᱮᱛᱚᱢ ᱠᱟᱛᱮ ᱫᱩᱞᱟᱹᱲ ᱢᱚᱱᱮ ᱛᱮᱠᱤᱱ ᱠᱷᱮᱞᱳᱰ ᱡᱚᱝ ᱠᱟᱱᱟ᱾ ᱵᱤᱡᱽᱞᱤ ᱟᱹᱰᱤ ᱱᱤᱨᱟᱹᱥ ᱢᱚᱱᱮᱛᱮ ᱱᱩᱠᱤᱱᱟᱜ ᱫᱩᱞᱟᱹᱲ ᱟᱠᱷᱲᱟᱭ ᱧᱮᱞᱮᱫ ᱛᱟᱹᱠᱤᱱᱟ᱾ ᱧᱮᱞ ᱧᱮᱞᱛᱮ ᱩᱭᱦᱟᱹᱨ ᱩᱭᱦᱟᱹᱨ ᱛᱮ ᱟᱭᱟᱜ ᱥᱟᱱᱟᱢ ᱨᱩᱣᱟᱹᱲ ᱥᱮᱱᱚᱜ ᱠᱟᱱᱟ 3 ᱥᱮᱨᱢᱟ ᱞᱟᱦᱟ ᱨᱮᱱᱟᱜ ᱢᱤᱫ ᱫᱩᱠ ᱯᱮᱨᱮᱡ ᱟᱠᱷᱲᱟ ᱛᱮ᱾ ᱫᱤᱥᱟᱹᱭᱮᱫᱟᱭ ᱵᱤᱡᱽᱞᱤ ᱮᱥᱠᱟᱨ ᱜᱮ ᱥᱠᱩᱞ ᱪᱷᱩᱴᱤ ᱠᱟᱛᱮ ᱢᱤᱫ ᱢᱚᱱᱮᱛᱮ ᱚᱲᱟᱜ ᱮ ᱨᱩᱣᱟᱹᱲ ᱠᱟᱱᱟ᱾ ᱩᱱ ᱫᱚᱭ ᱛᱟᱦᱮᱸ ᱠᱟᱱᱟ 7 ᱠᱞᱟᱥ ᱨᱮᱱ ᱢᱤᱫ ᱯᱟᱹᱴᱷᱩᱣᱟᱹ ᱛᱤᱨᱞᱟᱹ᱾ ᱵᱤᱡᱽᱞᱤ, ᱮ ᱵᱤᱡᱽᱞᱤ! ᱛᱟᱭᱚᱢ ᱥᱮᱫ ᱠᱷᱚᱱ ᱚᱠᱚᱭᱟᱜ ᱟᱲᱟᱝ ᱪᱚᱭ ᱟᱸᱡᱚᱢ ᱠᱮᱫᱟ᱾ ᱛᱟᱭᱚᱢ ᱥᱮᱫ ᱠᱚᱭᱚᱜ ᱠᱟᱛᱮ ᱧᱮᱞ ᱧᱟᱢ ᱠᱮᱫᱮᱭᱟ ᱵᱮᱣᱨᱟ ᱥᱟᱠᱟᱢ ᱛᱷᱩᱞᱤᱭᱟᱹ ᱟᱛᱮ ᱠᱚᱢᱚᱞ ᱧᱩᱛᱩᱢᱟᱱ ᱰᱟᱠ ᱨᱮᱱ ᱢᱤᱫ ᱯᱤᱭᱚᱱ᱾ ᱰᱩᱞᱩᱝ ᱜᱟᱹᱰᱤ ᱛᱮ ᱟᱹᱴᱩ ᱯᱟᱹᱴᱩᱭ ᱦᱤᱡᱩᱜ ᱠᱟᱱᱟ᱾ ᱩᱱᱤ ᱧᱮᱞᱛᱮ ᱵᱤᱡᱽᱞᱤ ᱫᱚ ᱢᱟᱨᱟᱝ ᱦᱚᱨ ᱠᱷᱚᱱ ᱟᱬᱜᱚ ᱠᱟᱛᱮ ᱢᱤᱫ ᱛᱟᱲᱟᱢ ᱦᱚᱨ ᱛᱮᱭ ᱥᱚᱡᱷᱮ ᱠᱮᱫᱟ᱾ ᱵᱤᱡᱽᱞᱤ ᱢᱟᱹᱭ ᱠᱚᱢᱚᱞ ᱫᱚ ᱵᱟᱨ ᱢᱮᱫ ᱛᱮ ᱵᱟᱭ ᱧᱮᱞ ᱥᱟᱦᱟᱣ ᱫᱟᱲᱮᱭᱟᱭᱟ, ᱪᱮᱫᱟᱜ ᱥᱮ ᱡᱟᱦᱟᱸ ᱨᱮᱜᱮ ᱧᱟᱢᱮ ᱚᱠᱟ ᱞᱮᱠᱟ ᱪᱚᱭ ᱠᱚᱭᱚᱜᱟ᱾ ᱞᱟᱹᱠᱛᱤ ᱵᱟᱝ ᱨᱮᱦᱚᱸ ᱦᱤᱱᱟᱹ ᱱᱤᱭᱟᱹ ᱜᱟᱞᱢᱟᱨᱟᱣ ᱨᱮᱱᱟᱜ ᱮ ᱠᱩᱨᱩᱢᱩᱴᱩᱭᱟ᱾ ᱱᱤᱭᱟᱹ ᱪᱷᱟᱰᱟ ᱵᱤᱡᱽᱞᱤ ᱪᱮᱛᱟᱱ ᱵᱮᱨᱮᱞ ᱵᱮᱨᱮᱞ ᱠᱟᱛᱷᱟ ᱢᱮᱱ ᱛᱮᱦᱚᱸ ᱵᱟᱭ ᱛᱟᱭᱚᱢ ᱟᱠᱟᱱᱟ᱾ ᱚᱱᱟ ᱠᱷᱟᱹᱛᱤᱨ ᱵᱤᱡᱽᱞᱤ ᱫᱚ ᱦᱮᱨᱢᱮᱫ ᱯᱩᱛᱷᱤ ᱢᱚᱡᱽ ᱛᱮ ᱥᱟᱵ ᱵᱟᱜᱟᱣ ᱠᱟᱛᱮ ᱥᱟᱯᱷᱟ ᱧᱚᱜ ᱮ ᱛᱟᱲᱟᱢ ᱠᱮᱫᱟ᱾ ᱵᱤᱡᱽᱞᱤ, ᱟᱸᱡᱚᱢ ᱢᱮ, ᱦᱟᱯᱮ ᱛᱤᱸᱜᱩ ᱞᱮᱱ ᱢᱮ᱾ ᱟᱯᱮ ᱟᱹᱛᱩ ᱵᱤᱯᱤᱱᱟᱜ ᱵᱮᱣᱨᱟ ᱥᱟᱠᱟᱢ ᱦᱮᱱᱟᱜᱼᱟ, ᱤᱫᱤ ᱛᱚᱨᱟᱭ ᱢᱮ᱾ ᱢᱩᱪᱟᱹᱫ ᱨᱮᱱᱟᱜ ᱠᱟᱛᱷᱟ ᱠᱚ ᱟᱸᱡᱚᱢ ᱠᱟᱛᱮ ᱵᱤᱡᱽᱞᱤᱭᱟᱜ ᱚᱱᱛᱚᱨ ᱯᱟᱹᱪᱤᱨ ᱫᱳᱞᱮ ᱨᱟᱠᱟᱵ ᱮᱱᱟ᱾ ᱵᱤᱯᱤᱱ ᱫᱟᱣᱟᱜ ᱵᱮᱣᱨᱟ? ᱠᱩᱠᱞᱤ ᱡᱚᱝ ᱠᱟᱱᱟᱭ, ᱚᱠᱚᱭᱮ ᱵᱷᱮᱡᱟᱭᱟ? ᱟᱡ ᱨᱮᱱ ᱜᱟᱛᱮ ᱠᱚᱲᱟ ᱥᱮ ᱵᱟᱨᱦᱮ ᱨᱮᱱ ᱡᱟᱦᱟᱸᱭ ᱜᱟᱛᱮ? ᱵᱤᱡᱽᱞᱤ ᱛᱤᱸᱜᱩᱭᱮᱱᱟ᱾ ᱢᱚᱱᱮᱛᱮᱭ ᱢᱮᱱ ᱡᱚᱝ ᱠᱟᱱᱟ, ᱯᱟᱲᱦᱟᱣ ᱜᱮ ᱦᱩᱭᱩᱜᱼᱟ᱾ ᱠᱚᱢᱚᱞᱮ ᱦᱮᱡ ᱥᱩᱨ ᱮᱱ ᱠᱷᱟᱱ ᱵᱤᱡᱽᱞᱤ ᱫᱚ ᱞᱟᱛᱟᱨ ᱥᱮᱫ ᱠᱚᱭᱚᱜ ᱠᱟᱛᱮᱭ ᱛᱤᱸᱜᱩ ᱛᱷᱤᱨ ᱟᱠᱟᱱᱟ᱾ ᱠᱚᱢᱚᱞ ᱫᱚ ᱛᱷᱩᱞᱤ ᱨᱮ ᱛᱤ ᱥᱟᱢᱵᱟᱣ ᱠᱟᱛᱮ ᱪᱮᱫ ᱠᱚᱪᱚᱭ ᱵᱟᱪᱷᱟᱣ ᱵᱟᱲᱟᱭᱮᱫᱟ᱾ ᱵᱤᱡᱽᱞᱤ ᱢᱤᱫ ᱜᱷᱟᱹᱲᱤᱡ ᱦᱚᱸ ᱩᱱᱤ ᱥᱮᱫ ᱵᱟᱭ ᱠᱚᱭᱚᱜ ᱮᱫᱟ᱾ ᱱᱤᱝᱠᱟᱹ ᱜᱮ ᱢᱤᱫ ᱡᱚᱠᱷᱚᱱ ᱫᱚ ᱠᱚᱢᱚᱞᱟᱜ ᱛᱤ ᱪᱩᱯᱩᱫ ᱯᱮᱨᱮᱡ ᱢᱟᱭᱟᱝ ᱥᱤᱸᱫᱩᱨ ᱟᱛᱮ ᱵᱤᱡᱽᱞᱤᱭᱟᱜ ᱵᱚᱦᱚᱜ ᱨᱮ ᱨᱟᱠᱟᱵ ᱮᱱᱟ᱾ ᱡᱳᱨ ᱠᱟᱛᱮᱭ ᱜᱷᱟᱥᱟᱣ ᱠᱮᱫᱟ ᱵᱤᱡᱽᱞᱤᱭᱟᱜ ᱞᱤᱠ ᱞᱤᱠ ᱥᱟᱯᱷᱟ ᱠᱚᱪᱮ ᱦᱚᱨᱟᱥᱤ ᱨᱮ᱾ ᱞᱟᱸᱫᱟ ᱟᱛᱮᱭ ᱢᱮᱱ ᱠᱮᱫᱟ, ᱱᱩᱱ ᱫᱤᱱ ᱵᱮᱥ ᱛᱤᱧ ᱢᱮᱛᱟᱢ ᱠᱟᱱ ᱛᱟᱦᱮᱸᱫ, ᱵᱟᱢ ᱟᱸᱡᱚᱢ ᱞᱮᱫᱟ᱾ ᱛᱤᱦᱤᱧ ᱫᱚ ᱚᱱᱟ ᱨᱮᱱᱟᱜ ᱚᱨᱡᱚ ᱜᱮᱢ ᱧᱟᱢ ᱠᱮᱫᱟ᱾ ᱵᱤᱡᱽᱞᱤ ᱵᱚᱦᱚᱜ ᱪᱟᱯᱚ ᱠᱟᱛᱮ ᱛᱤ ᱧᱮᱞ ᱠᱮᱫᱟ, ᱥᱤᱸᱫᱩᱨ ᱛᱮ ᱜᱟᱵᱟᱱ ᱟᱠᱟᱱᱟ, ᱜᱟᱵᱟᱱ ᱟᱠᱟᱱᱟ ᱵᱚᱦᱚᱜ ᱨᱮᱭᱟᱜ ᱯᱩᱸᱰ ᱯᱷᱤᱛᱟᱹ ᱮᱫᱮᱞ ᱵᱟᱦᱟ ᱞᱮᱠᱟ᱾ ᱵᱷᱟᱵᱽᱱᱟ ᱛᱮ, ᱨᱟᱹᱜᱤ ᱛᱮ ᱥᱟᱢᱟᱝ ᱨᱮᱱ ᱠᱚᱢᱚᱞ ᱦᱚᱸ ᱫᱷᱩᱸᱛ ᱜᱮᱭ ᱧᱮᱞ ᱠᱮᱫᱮᱭᱟ᱾ ᱨᱟᱜ ᱨᱟᱜ ᱛᱮᱭ ᱧᱤᱨ ᱟᱹᱜᱩ ᱠᱮᱫᱟ ᱟᱭᱟᱜ ᱡᱟᱱᱟᱢ ᱚᱲᱟᱜ ᱛᱮ᱾ ᱚᱲᱟᱜ ᱨᱮ ᱟᱡ ᱵᱟᱵᱟ ᱡᱟᱦᱟᱱᱟᱜ ᱟᱹᱣᱨᱤ ᱠᱩᱞᱤ ᱨᱮᱜᱮ ᱵᱤᱡᱽᱞᱤ ᱚᱲᱟᱜ ᱨᱮ ᱵᱚᱞᱚ ᱠᱟᱛᱮ ᱦᱩᱲᱠᱟᱹᱨ ᱯᱚᱴᱚᱢ ᱠᱟᱛᱮ ᱯᱩᱛᱷᱤ ᱨᱮ ᱢᱮᱫᱦᱟ ᱫᱟᱯᱟᱞ ᱠᱟᱛᱮ ᱦᱩᱸᱠᱨᱟᱹᱣ ᱟᱛᱮᱭ ᱨᱟᱜ ᱡᱚᱝ ᱠᱟᱱᱟ᱾ ᱛᱟᱹᱭ ᱛᱚ, ᱱᱚᱣᱟ ᱱᱤᱨᱢᱟᱭᱟ ᱫᱷᱟᱹᱨᱛᱤ ᱚᱠᱟ ᱠᱷᱟᱨᱟᱝ ᱨᱮᱭ ᱪᱟᱰᱚ ᱠᱮᱫᱮᱭᱟ? ᱯᱟᱞᱮᱱ ᱠᱟᱹᱦᱤᱥ ᱛᱮ, ᱵᱮᱡᱟᱨ ᱛᱮ, ᱱᱤᱨᱟᱹᱥ ᱛᱮ ᱵᱤᱡᱽᱞᱤ ᱫᱚ ᱩᱱ ᱜᱮ ᱡᱤᱣᱤᱭ ᱱᱟᱥᱟᱣ ᱠᱮᱭᱟ᱾ ᱩᱭᱦᱟᱹᱨ ᱠᱮᱫᱟᱭ ᱵᱟᱵᱟᱣᱟᱜ ᱫᱩᱞᱟᱹᱲ ᱯᱮᱨᱮᱡ ᱢᱚᱦᱰᱟ᱾ ᱵᱤᱢᱟᱱ ᱢᱤᱫ ᱜᱷᱟᱹᱲᱤᱡ ᱦᱚᱸ ᱫᱤᱫᱤ ᱪᱷᱟᱰᱟ ᱵᱟᱭ ᱛᱟᱦᱮᱱᱟ᱾ ᱱᱚᱣᱟ ᱦᱩᱰᱤᱧ ᱥᱚᱝᱥᱟᱨ ᱨᱮ ᱵᱤᱡᱽᱞᱤ ᱵᱟᱭ ᱛᱟᱦᱮᱸ ᱞᱮᱱᱠᱷᱟᱱ ᱚᱠᱟ ᱥᱮᱫ ᱪᱚᱝ ᱟᱹᱛᱩ ᱪᱟᱞᱟᱜᱼᱟ, ᱚᱠᱚᱭ ᱵᱟᱰᱟᱭ᱾ ᱵᱟᱵᱟ ᱟᱨ ᱵᱤᱢᱟᱱᱟᱜ ᱠᱟᱛᱷᱟ ᱩᱭᱦᱟᱹᱨ ᱠᱟᱛᱮ ᱵᱤᱡᱽᱞᱤ ᱫᱚ ᱵᱟᱭ ᱱᱟᱥᱟᱣ ᱟᱠᱟᱫᱟ, ᱢᱮᱱᱠᱷᱟᱱ ᱟᱭᱟᱜ ᱚᱞᱚᱜ ᱡᱤᱭᱚᱱ ᱰᱟᱦᱟᱨ ᱨᱮᱫᱚ ᱮᱱ ᱦᱤᱞᱳᱜ ᱜᱮ ᱟᱨᱟᱜ ᱠᱟᱹᱞᱤ ᱡᱚᱨᱚ ᱟᱫᱟ᱾ ᱩᱭᱦᱟᱹᱨ ᱩᱭᱦᱟᱹᱨ ᱛᱮ ᱫᱩᱠᱷᱟᱹᱞᱤ ᱢᱟᱹᱱᱢᱤ ᱵᱤᱡᱽᱞᱤᱭᱟᱜ ᱢᱮᱫ ᱫᱟᱜ ᱛᱤᱱ ᱠᱷᱚᱱ ᱪᱚ ᱰᱟᱦᱟᱨᱮ ᱠᱷᱟᱸᱰᱟᱣ ᱡᱚᱝ ᱠᱟᱱᱟ᱾ ᱮ ᱫᱤ, ᱫᱤ! ᱵᱤᱢᱟᱱᱟᱜ ᱦᱚᱦᱚ ᱟᱸᱡᱚᱢ ᱠᱟᱛᱮ ᱟᱪᱠᱟ ᱵᱤᱡᱽᱞᱤᱭᱟᱜ ᱦᱩᱸᱥ ᱨᱩᱣᱟᱹᱲ ᱮᱱ ᱛᱟᱭᱟ᱾ ᱤᱥ, ᱩᱛᱩ ᱦᱚᱸ ᱟᱸᱡᱮᱫ ᱜᱚᱫ ᱟᱠᱟᱱᱟ᱾ ᱵᱤᱡᱽᱞᱤ ᱟᱹᱴᱩᱯᱟᱹᱴᱩ ᱟᱧᱪᱟᱨ ᱛᱮ ᱢᱮᱫ ᱫᱟᱜ ᱡᱚᱫ ᱯᱷᱟᱨᱪᱟ ᱠᱟᱛᱮ ᱩᱛᱩ ᱪᱮᱞᱟᱝ ᱮ ᱛᱩᱞ ᱟᱬᱜᱚ ᱠᱮᱫᱟ᱾